ᱠᱤᱥᱠᱩ ᱥᱚᱝᱜᱚᱴᱷᱚᱱ ᱢᱩᱨᱫᱟᱵᱟᱫ! ᱢᱩᱨᱫᱟᱵᱟᱫ! ᱟᱵᱚ ᱫᱚ ᱵᱤᱨᱳᱫᱷ ᱫᱚ ᱱᱚᱣᱟ ᱫᱚ ᱵᱟᱝ ᱫᱚᱨᱠᱟᱨᱚᱜ ᱠᱟᱱᱟ, ᱴᱷᱤᱠ ᱜᱮᱭᱟ᱾ ᱚᱠᱚᱭ ᱠᱚᱪᱚᱝ ᱫᱷᱚᱨᱚᱢ ᱠᱚ ᱵᱚᱫᱚᱞ ᱟᱠᱟᱫᱼᱟ, ᱚᱠᱚᱭ ᱠᱚᱪᱚᱝ ᱟᱹᱰᱤ ᱟᱭᱢᱟ ᱡᱤᱱᱤᱥ ᱦᱟᱱᱛᱮ ᱱᱟᱛᱮ ᱠᱚ ᱪᱟᱞᱟᱣ ᱟᱠᱟᱱᱟ, ᱢᱮᱱᱠᱷᱟᱱ ᱚᱞᱪᱤᱠᱤ ᱫᱚ ᱫᱷᱚᱨᱚᱢ ᱥᱮ ᱢᱤᱫᱴᱤᱡ ᱤᱭᱟᱹ ᱫᱚ ᱵᱟᱭ ᱞᱟᱹᱭᱟᱢ ᱠᱟᱱᱟ᱾ ᱩᱱᱤ ᱫᱚ ᱟᱢᱟᱜ ᱥᱟᱶᱛᱟ ᱥᱚᱢᱟᱡᱽ, ᱟᱢᱟᱜ ᱫᱷᱚᱨᱚᱢ ᱠᱚᱨᱚᱢ ᱥᱟᱱᱟᱢᱟᱜ ᱮ ᱱᱟᱯᱟᱭᱟ᱾ ᱟᱢ ᱚᱱᱟᱛᱮ ᱯᱟᱪᱮ ᱦᱚᱲ ᱠᱚ ᱵᱚᱛᱚᱨᱚᱜ ᱠᱟᱱᱟ ᱠᱤ ᱯᱟᱪᱮ ᱚᱞᱪᱤᱠᱤ ᱞᱮ ᱪᱮᱫ ᱞᱮᱱᱠᱷᱟᱱ ᱟᱞᱮ ᱡᱮ ᱡᱟᱦᱟᱸ ᱞᱮ ᱵᱷᱟᱴᱠᱟᱣ ᱟᱠᱟᱱ ᱫᱚ, ᱠᱚᱱᱵᱷᱟᱨᱴ ᱟᱠᱟᱱ ᱫᱚᱞᱮ, ᱦᱩᱭ ᱫᱟᱲᱮᱭᱟᱜᱼᱟ ᱚᱱᱟ ᱛᱮᱠᱚ ᱨᱩᱣᱟᱹᱲᱟ, ᱨᱤᱴᱟᱨᱱ ᱟᱠᱚ᱾ ᱦᱮᱸ ᱪᱮ, ᱵᱟᱠᱚ ᱢᱮᱱᱟ, "ᱠᱟᱢ ᱵᱮᱠ ᱴᱩ ᱥᱳᱥᱟᱭᱴᱤ"᱾ ᱜᱚᱝᱠᱮ, ᱡᱟᱦᱟᱸ ᱞᱮᱠᱟ ᱦᱟᱸᱜ ᱱᱤᱛ ᱫᱩᱢᱠᱟ ᱨᱮ ᱟᱨ ᱢᱤᱫ ᱜᱷᱚᱴᱚᱱᱟ ᱧᱮᱞ ᱞᱮᱱᱟ, ᱡᱟᱦᱟᱸ ᱫᱚ ᱢᱤᱫᱴᱟᱝ ᱡᱤᱥᱩ ᱡᱟᱦᱮᱨ ᱢᱮᱱᱛᱮ ᱠᱚ ᱛᱮᱭᱟᱨ ᱟᱠᱟᱫᱟ᱾ ᱟᱨ ᱱᱚᱝᱠᱟ ᱦᱚᱸ ᱧᱮᱞᱚᱜ ᱠᱟᱱᱟ, ᱱᱤᱛ ᱠᱚ ᱡᱤᱥᱩ ᱡᱟᱦᱮᱨ ᱠᱚ ᱛᱮᱭᱟᱨ ᱮᱫᱟ, ᱦᱤᱡᱩᱜ ᱠᱟᱱ ᱨᱮ ᱥᱤᱵ ᱡᱟᱦᱮᱨ ᱠᱚ ᱛᱮᱭᱟᱨᱟ, ᱟᱨ ᱚᱱᱟ ᱛᱟᱭᱚᱢ ᱫᱩᱨᱜᱟᱹ ᱡᱟᱦᱮᱨ ᱦᱚᱸᱠᱚ ᱛᱮᱭᱟᱨᱟ᱾ ᱮᱱᱠᱷᱟᱱ ᱱᱚᱝᱠᱟ ᱱᱚᱣᱟ ᱠᱚ ᱤᱫᱤ ᱠᱟᱛᱮᱫ ᱟᱹᱵᱤᱱ ᱪᱮᱫ ᱵᱤᱱ ᱢᱮᱱᱟ? ᱥᱮᱫᱟᱭ ᱠᱷᱚᱱ ᱜᱮ ᱟᱵᱚ ᱫᱚ ᱟᱹᱰᱤ ᱱᱤᱨᱲᱟᱹ ᱦᱚᱲ ᱠᱟᱱᱟ ᱵᱚᱱ, ᱟᱹᱰᱤ ᱱᱟᱯᱟᱭ ᱦᱚᱲ ᱠᱟᱱᱟ ᱵᱚᱱ᱾ ᱚᱱᱟ ᱛᱮᱜᱮ ᱟᱵᱚ ᱫᱚ ᱮᱠᱞᱟ ᱵᱚᱱ ᱛᱟᱦᱮᱸᱭᱮᱱᱟ, ᱪᱟᱦᱮ ᱦᱤᱦᱤᱲᱤ ᱯᱤᱯᱤᱲᱤ, ᱪᱟᱹᱭᱜᱟᱲ ᱪᱟᱢᱯᱟᱜᱟᱲ, ᱵᱟᱫᱚᱞᱤ ᱠᱚᱭᱰᱟ ᱠᱚ ᱵᱟᱹᱜᱤ ᱠᱟᱛᱮᱫ, ᱚᱱᱟ ᱜᱟᱲ ᱠᱚ ᱵᱟᱹᱜᱤ ᱠᱟᱛᱮᱫ ᱟᱵᱚ ᱫᱤᱥᱚᱢ ᱵᱚᱱ ᱵᱮᱱᱟᱣ ᱠᱮᱜᱼᱟ᱾ ᱱᱚᱜᱼᱚᱭ ᱫᱤᱥᱚᱢ ᱢᱟᱱᱮ ᱵᱚᱝᱜᱚ ᱫᱤᱥᱚᱢ ᱨᱮᱵᱚᱱ ᱦᱮᱡᱼᱟ᱾ ᱵᱚᱝᱜᱚ ᱫᱤᱥᱚᱢ ᱵᱷᱤᱛᱤᱨ ᱨᱮ ᱟᱵᱚ ᱟᱹᱰᱤ ᱜᱟᱱ ᱫᱤᱥᱚᱢ ᱢᱮᱱᱟᱜᱼᱟ᱾ ᱱᱤᱛᱚᱜᱟᱜ ᱡᱷᱟᱲᱠᱷᱚᱸᱰ ᱵᱟᱝᱜᱟᱞ ᱨᱮᱜᱮ ᱛᱟᱦᱮᱸᱜᱼᱟ, ᱱᱤᱛᱚᱜᱟᱜ ᱵᱤᱦᱟᱨ ᱵᱟᱝᱜᱟᱞ ᱨᱮᱜᱮ ᱛᱟᱦᱮᱸᱜᱼᱟ, ᱱᱤᱛᱚᱜᱟᱜ ᱩᱲᱤᱥᱥᱟ ᱵᱟᱝᱜᱟᱞ ᱨᱮᱜᱮ ᱛᱟᱦᱮᱸᱜᱼᱟ᱾ ᱮᱱᱠᱷᱟᱱ ᱵᱟᱝᱜᱟᱞ ᱵᱷᱤᱛᱤᱨ ᱨᱮᱜᱮ ᱡᱟᱦᱟᱸ ᱵᱟᱝᱞᱟᱫᱮᱥ ᱦᱚᱸ ᱵᱟᱝᱜᱟᱞ ᱨᱮᱜᱮ ᱛᱟᱦᱮᱸᱜᱼᱟ᱾ ᱮᱱᱠᱷᱟᱱ ᱟᱵᱚᱣᱟᱜ ᱫᱤᱥᱚᱢ ᱠᱟᱨᱤᱵ 18-19ᱴᱤ ᱫᱤᱥᱚᱢ, ᱡᱟᱦᱟᱸ ᱫᱚ ᱢᱟᱨᱟᱝ ᱫᱤᱥᱚᱢ, ᱱᱚᱰᱮ ᱵᱚᱱ ᱛᱚᱞ ᱫᱚᱦᱚ ᱞᱮᱫᱟ ᱟᱨ ᱟᱵᱚᱣᱟᱜ ᱟᱹᱱ ᱟᱹᱨᱤ ᱢᱟᱹᱡᱷᱤ ᱵᱮᱵᱚᱥᱛᱷᱟ ᱛᱮᱵᱚᱱ ᱛᱚᱞ ᱟᱹᱜᱩ ᱞᱮᱫᱟ᱾ ᱪᱮᱫᱟᱜ? ᱱᱚᱜᱼᱚ ᱱᱚᱣᱟ ᱠᱟᱨᱚᱱ ᱜᱮ, ᱛᱟᱠᱤ ᱟᱵᱚᱨᱤᱱ ᱦᱚᱲ ᱟᱞᱚ ᱠᱚ ᱨᱮᱡ ᱠᱚᱢᱟ, ᱟᱞᱚ ᱠᱚ ᱪᱷᱤᱱ ᱪᱷᱩᱴᱤᱨ ᱠᱚᱢᱟ, ᱟᱞᱚ ᱠᱚ ᱚᱨ ᱥᱟᱺᱜᱤᱧ ᱠᱚᱢᱟ᱾ ᱟᱫᱚ ᱯᱟᱞᱮᱫ ᱥᱟᱱᱛᱷᱟᱞ ᱯᱟᱨᱜᱟᱱᱟ ᱨᱮᱜᱮ ᱱᱚᱣᱟ ᱡᱤᱱᱤᱥ ᱡᱟᱹᱥᱛᱤ ᱧᱮᱞᱚᱜ ᱠᱟᱱᱟ, ᱵᱟᱹᱠᱤ ᱡᱟᱭᱜᱟ ᱠᱷᱚᱱ, ᱵᱟᱹᱠᱤ ᱡᱟᱭᱜᱟ ᱠᱮ ᱢᱩᱠᱟᱵᱞᱮ ᱥᱟᱱᱛᱷᱟᱞ ᱯᱟᱨᱜᱟᱱᱟ ᱨᱮᱜᱮ᱾ ᱪᱮᱫᱟᱜ? ᱪᱮᱫᱟᱜ ᱠᱤ ᱱᱩᱠᱩ ᱫᱚ ᱟᱵᱚᱣᱟᱜ ᱠᱟᱛᱷᱟ ᱦᱤᱥᱟᱹᱵ ᱛᱮ ᱱᱩᱠᱩ ᱫᱚ ᱢᱩᱪᱟᱹᱫ ᱨᱮᱵᱚᱱ ᱵᱟᱹᱜᱤᱭᱟᱜ ᱠᱚᱣᱟ᱾ ᱱᱚᱛᱮ ᱵᱚᱱ ᱚᱨ ᱟᱹᱜᱩᱭᱮᱫ ᱠᱚ ᱛᱟᱦᱮᱸᱫ, ᱱᱩᱠᱩ ᱢᱟ ᱵᱟᱝ ᱠᱚ ᱦᱮᱡ ᱞᱮᱱ, ᱱᱩᱠᱩ ᱢᱟ ᱦᱟᱱᱟ ᱯᱟᱥᱴᱟ ᱠᱚ ᱟᱬᱜᱚᱭᱮᱱᱟ᱾ ᱡᱟᱦᱟᱸ ᱫᱚᱵᱚᱱ ᱢᱟᱱᱟ ᱠᱮᱫ ᱠᱚ ᱛᱟᱦᱮᱸᱫ ᱠᱤ ᱚᱱᱛᱮ ᱫᱚ ᱟᱞᱚᱯᱮ ᱪᱟᱞᱟᱜᱼᱟ, ᱚᱱᱛᱮ ᱫᱚ ᱫᱷᱤᱨᱤ ᱜᱮᱭᱟ, ᱚᱱᱛᱮ ᱫᱚ ᱪᱟᱥᱵᱟᱥ ᱴᱷᱤᱠ ᱛᱮ ᱵᱟᱝ ᱜᱟᱱᱚᱜᱼᱟ᱾ ᱠᱷᱟᱱ ᱥᱟᱱᱛᱟᱞ ᱯᱟᱨᱜᱟᱱᱟ ᱤᱛᱤᱦᱟᱥ ᱡᱩᱫᱤ ᱵᱚᱱ ᱧᱮᱞᱟ ᱥᱮ, ᱟᱹᱰᱤ ᱢᱚᱡᱟ ᱜᱮᱭᱟ᱾ ᱟᱨᱚ ᱞᱟᱹᱭ ᱱᱚᱜᱼᱚ ᱱᱚᱝᱠᱟ ᱞᱟᱹᱲᱦᱟᱹᱭ ᱦᱩᱭ ᱤᱫᱤᱭᱮᱱᱟ᱾ ᱤᱱᱟᱹ ᱯᱚᱨᱮ ᱡᱟᱦᱟᱸ ᱛᱤᱱᱟᱹᱜ ᱜᱮ ᱥᱟᱱᱛᱟᱞ ᱯᱟᱨᱜᱟᱱᱟ ᱨᱤᱱ ᱦᱟᱯᱲᱟᱢ ᱠᱚ, ᱪᱮᱫᱟᱜ ᱠᱤ ᱥᱤᱫᱩ ᱠᱟᱹᱱᱦᱩ ᱦᱩᱞ ᱵᱚᱱ ᱧᱮᱞᱟ, ᱪᱮ ᱚᱱᱟ ᱢᱟᱲᱟᱝ ᱠᱷᱚᱱ ᱡᱟᱦᱟᱸ ᱜᱮ ᱦᱩᱞ ᱵᱚᱱ ᱧᱮᱞᱟ, ᱮᱱᱠᱷᱟᱱ ᱡᱟᱦᱟᱸ ᱜᱮ ᱩᱢᱮᱨ ᱫᱟᱨᱟᱡᱽ ᱦᱚᱲ ᱠᱚᱫᱚ ᱟᱹᱰᱤ ᱟᱨᱞᱤᱭᱟᱨ ᱠᱚ ᱰᱮᱛᱷ ᱦᱩᱭᱱᱟ, ᱟᱹᱰᱤ ᱢᱟᱱᱮ ᱛᱩᱯᱩᱝ ᱛᱟᱯᱟᱢ ᱛᱮ, ᱛᱟᱯᱟᱝ ᱛᱩᱯᱩᱝ ᱜᱚᱡ ᱪᱟᱵᱟᱭᱮᱱᱟ ᱠᱚ ᱟᱵᱚᱨᱮᱱ ᱦᱟᱲᱟᱢ ᱠᱚ᱾ ᱚᱠᱚᱭ ᱠᱚ ᱥᱟᱨᱮᱡ ᱮᱱᱟ? ᱟᱵᱚ ᱞᱮᱠᱟᱱ ᱭᱩᱛᱷ ᱠᱚ, ᱡᱟᱦᱟᱸ ᱫᱚ ᱥᱟᱢᱟᱡᱤᱠ ᱱᱚᱞᱮᱡᱽ ᱮᱠᱫᱚᱢ ᱵᱟᱭ ᱛᱟᱦᱮᱱᱟ᱾ ᱠᱷᱟᱱ ᱱᱚᱝᱠᱟ ᱡᱩᱫᱤ ᱵᱟᱭ ᱛᱟᱦᱮᱱᱟ, ᱮᱱᱠᱷᱟᱱ ᱩᱱᱤ ᱦᱚᱲ ᱫᱚ ᱢᱤᱫ ᱰᱚᱸᱰᱮᱠ ᱠᱚᱱᱵᱷᱟᱨᱴ ᱫᱟᱲᱮᱭᱟᱜᱼᱟ᱾ ᱚᱱᱠᱟᱢ ᱞᱟᱹᱭᱟ, ᱱᱚᱝᱠᱟᱢ ᱞᱟᱹᱭᱟ᱾ ᱵᱟᱝ ᱟᱸᱡᱚᱢᱚᱜ ᱠᱟᱱᱟ᱾ ᱟᱵᱚᱨᱮᱱ ᱠᱚᱜᱮ ᱠᱚ ᱤᱥᱟᱹᱭᱮᱱᱟ ᱟᱨ ᱟᱵᱚᱨᱮᱱ ᱜᱮ ᱮᱴᱟᱜ ᱦᱚᱲᱟᱜ ᱵᱷᱟᱹᱨᱭᱟᱹ ᱠᱚ ᱜᱚᱜ ᱠᱮᱜᱼᱟ ᱟᱨ ᱚᱱᱟ ᱠᱚ ᱜᱚᱜ ᱤᱫᱤ ᱠᱮᱜᱼᱟ᱾ ᱱᱤᱛᱚᱜ ᱦᱚᱸ ᱚᱱᱟ ᱡᱤᱱᱤᱥ, ᱮᱱᱠᱷᱟᱱ ᱚᱸᱰᱮ ᱡᱟᱦᱟᱸᱭ ᱦᱟᱯᱲᱟᱢ ᱠᱚᱠᱚ ᱛᱟᱦᱮᱸᱜᱼᱟ, ᱟᱵᱚ ᱧᱮᱞᱟ ᱚᱱᱟ ᱡᱟᱭᱜᱟ ᱨᱮᱜᱮ ᱢᱟᱹᱥᱞᱤᱭᱟᱹ ᱧᱮᱞ ᱢᱟ, ᱢᱟᱹᱥᱞᱤᱭᱟᱹ ᱡᱟᱦᱟᱸ ᱯᱨᱚᱠᱷᱚᱸᱰ ᱠᱟᱱᱟ, ᱱᱚᱰᱮ ᱮᱠᱫᱚᱢ ᱤᱥᱟᱹᱭᱤᱠᱚᱨᱚᱱ ᱵᱟᱹᱱᱩᱜ ᱟᱹᱱᱤᱡ᱾ ᱚᱸᱰᱮ ᱮᱠᱫᱚᱢ ᱱᱤᱨᱲᱟᱹ ᱥᱟᱱᱛᱟᱲ ᱛᱮᱠᱚ, ᱟᱫᱚ ᱢᱮᱱᱟᱹᱧ ᱠᱤ ᱥᱟᱱᱛᱟᱲ ᱥᱚᱢᱟᱡᱽ ᱨᱮ ᱢᱟᱹᱡᱷᱤ ᱯᱟᱨᱜᱟᱱᱟ ᱟᱹᱨᱤ ᱨᱮᱫᱚ ᱟᱵᱚ ᱫᱚ ᱥᱟᱱᱛᱟᱲ ᱡᱟᱦᱟᱸᱭ ᱱᱤᱨᱲᱟᱹ ᱡᱟᱦᱮᱨ ᱵᱚᱸᱜᱟ ᱦᱚᱲ ᱠᱟᱱᱟᱭ, ᱩᱱᱤᱜᱮ ᱢᱟᱹᱡᱷᱤ ᱫᱚᱭ ᱫᱟᱲᱮᱭᱟᱜᱼᱟ, ᱩᱱᱤᱜᱮ ᱱᱟᱭᱠᱮ ᱫᱟᱲᱮᱭᱟᱜᱼᱟ, ᱩᱱᱤᱜᱮ ᱜᱚᱰᱮᱛ, ᱯᱟᱨᱟᱱᱤᱠ, ᱵᱷᱚᱫᱨᱟᱝ, ᱞᱟᱥᱮᱨ ᱦᱟᱛᱟᱝ, ᱜᱟᱹᱠᱷᱩᱲ, ᱱᱚᱣᱟ ᱥᱟᱱᱟᱢ ᱥᱟᱢᱟᱡᱤᱠ ᱯᱚᱫ ᱫᱚ ᱩᱱᱤᱜᱮ᱾ ᱮᱱᱠᱷᱟᱱ ᱥᱟᱱᱛᱟᱲ ᱯᱟᱨᱜᱟᱱᱟ ᱫᱚ ᱪᱤᱠᱟᱹᱭᱮᱱᱟ? ᱡᱟᱦᱟᱸᱭ ᱤᱥᱟᱹᱭ ᱟᱠᱟᱱᱟ ᱩᱱᱤ ᱦᱚᱸᱠᱚ ᱢᱟᱹᱡᱷᱤ ᱟᱠᱟᱫᱮᱭᱟ᱾ ᱮᱱᱠᱷᱟᱱ ᱱᱤᱛᱚᱜ ᱢᱟᱠᱚ ᱯᱨᱚᱵᱞᱮᱢᱚᱜ ᱠᱟᱱᱟ ᱠᱤ ᱵᱷᱟᱭ ᱱᱚᱣᱟ ᱢᱟ ᱱᱟᱦᱟᱜ ᱵᱟᱝ ᱦᱩᱭᱩᱜᱼᱟ, ᱮᱱᱠᱷᱟᱱ ᱪᱮᱫ ᱵᱚᱱ ᱪᱤᱠᱟᱹᱭᱟ? ᱮᱱᱠᱷᱟᱱ ᱵᱟᱠᱚ ᱢᱮᱱᱟ, ᱟᱨ ᱢᱟᱱᱮ ᱵᱟᱠᱚ ᱢᱮᱱᱟ, ᱚᱱᱟ ᱪᱮᱫ ᱠᱚ ᱢᱮᱱᱟ, ᱟᱫᱷᱟ ᱵᱩᱫᱽᱫᱷᱤ, ᱟᱫᱷᱟ ᱵᱩᱫᱽᱫᱷᱤ ᱫᱚ ᱢᱟᱱᱮ ᱚᱠᱟ ᱥᱮᱫ ᱦᱚᱸ ᱵᱟᱝ ᱦᱩᱭᱩᱜᱼᱟ, ᱦᱟᱱᱛᱮ ᱦᱚᱸ ᱵᱟᱝ ᱱᱚᱛᱮ ᱦᱚᱸ ᱵᱟᱝ᱾ ᱮᱱᱠᱷᱟᱱ ᱱᱩᱠᱩ ᱢᱟ ᱥᱟᱢᱟᱡᱤᱠ ᱨᱩᱯ ᱛᱮᱢᱟ ᱥᱟᱱᱛᱟᱲ, ᱟᱨ ᱫᱷᱚᱨᱢᱤᱠ ᱨᱩᱯ ᱛᱮᱢᱟ ᱤᱥᱟᱹᱭ᱾ ᱮᱱᱠᱷᱟᱱ ᱱᱩᱠᱩ ᱫᱚᱠᱚ ᱡᱮ ᱥᱟᱱᱛᱟᱲ ᱥᱚᱢᱟᱡᱟᱜ ᱦᱚᱸ ᱵᱟᱠᱚ ᱵᱟᱲᱟᱭᱟ ᱵᱮᱥ ᱴᱷᱤᱠ, ᱟᱨ ᱤᱥᱟᱹᱭ ᱥᱚᱢᱟᱡᱟᱜ ᱦᱚᱸ ᱵᱮᱥ ᱴᱷᱤᱠ ᱵᱟᱠᱚ ᱵᱟᱲᱟᱭᱟ᱾ ᱮᱱᱠᱷᱟᱱ ᱛᱟᱞᱟ ᱢᱟᱞᱟ ᱨᱮᱠᱚ ᱯᱷᱟᱸᱥᱟᱣ ᱮᱱᱟ᱾ ᱚᱱᱟ ᱠᱟᱨᱚᱱ ᱛᱮ ᱪᱤᱠᱟᱹᱭᱮᱱᱟ, ᱱᱩᱠᱩ ᱫᱚ ᱡᱟᱦᱮᱨ ᱜᱟᱲ ᱨᱮ ᱦᱟᱹᱱᱤ ᱤᱥᱩ ᱢᱟᱹᱥᱤᱭᱟᱜ ᱠᱚ ᱵᱤᱫᱮᱜᱼᱟ᱾ ᱤᱥᱩ ᱢᱟᱹᱥᱤ ᱢᱟ ᱱᱚᱝᱠᱟ ᱢᱟ ᱵᱟᱭ ᱢᱮᱱ ᱞᱮᱫᱟ᱾ ᱤᱥᱩ ᱢᱟᱹᱥᱤ ᱢᱟᱭ ᱢᱮᱱ ᱞᱮᱫᱟ, "ᱤᱧ ᱥᱚᱛ ᱡᱤᱣᱤ ᱦᱚᱲ ᱠᱟᱹᱱᱟᱹᱧ, ᱤᱧ ᱥᱚᱛ ᱛᱮ ᱯᱟᱸᱡᱟᱭᱤᱧ ᱢᱮ, ᱥᱚᱛ ᱦᱚᱨ ᱛᱮ ᱪᱟᱞᱟᱜ ᱢᱮ, ᱤᱧ ᱥᱟᱶ ᱪᱟᱞᱟᱜ ᱢᱮ, ᱤᱧ ᱥᱟᱶ ᱛᱮᱜᱮ ᱛᱟᱦᱮᱱ ᱢᱮ᱾" ᱟᱢ ᱫᱚ ᱮᱱᱠᱷᱟᱱ ᱩᱱᱤ ᱢᱟ ᱵᱟᱭ ᱢᱮᱱ ᱞᱮᱫᱟ ᱡᱟᱦᱮᱨ ᱨᱮ ᱵᱤᱫᱤᱧ ᱢᱮ ᱢᱮᱱᱛᱮ ᱢᱟ᱾ ᱮᱱᱠᱷᱟᱱ ᱟᱹᱰᱤ ᱜᱟᱱ ᱡᱤᱱᱤᱥ ᱩᱱᱤ ᱢᱟ ᱵᱟᱭ ᱢᱮᱱ ᱞᱮᱫᱟ ᱠᱤ ᱤᱧᱟᱹᱜ ᱥᱚᱢᱟᱡᱽ ᱫᱚ ᱢᱟᱹᱡᱷᱤ ᱟᱹᱨᱤ ᱢᱮᱱᱟᱜᱼᱟ ᱥᱮ ᱤᱧᱟᱹᱜ ᱥᱚᱢᱟᱡᱽ ᱫᱚ ᱯᱟᱨᱜᱟᱱᱟ ᱟᱹᱨᱤ ᱢᱮᱱᱟᱜᱼᱟ᱾ ᱠᱷᱟᱱ ᱱᱩᱠᱩ ᱫᱚ ᱪᱤᱠᱟᱹᱭᱮᱱᱟ, ᱵᱟᱭᱵᱮᱞ ᱨᱮᱱᱟᱜ ᱡᱟᱦᱟᱸ ᱥᱚᱛᱭᱚᱛᱟ ᱢᱮᱱᱟᱜᱼᱟ, ᱚᱱᱟ ᱵᱟᱭᱵᱮᱞ ᱦᱚᱸᱠᱚ ᱨᱟᱹᱯᱩᱫ ᱠᱟᱜ ᱠᱟᱱᱟ᱾ ᱡᱟᱦᱟᱸ ᱤᱥᱟᱭ ᱫᱷᱚᱨᱚᱢ ᱨᱮᱱᱟᱜ ᱡᱟᱦᱟᱸ ᱥᱚᱛᱭᱚᱛᱟ ᱠᱟᱱᱟ, ᱚᱱᱟ ᱦᱚᱸᱠᱚ, ᱚᱱᱟ ᱠᱷᱟᱹᱛᱤᱨ ᱠᱚ ᱢᱮᱱᱟ, ᱡᱟᱦᱟᱸᱭ ᱜᱮ ᱱᱤᱡᱮᱨ ᱥᱚᱢᱟᱡᱽ ᱨᱤᱱᱤᱡ ᱫᱷᱚᱨᱚᱢ ᱨᱤᱱᱤᱡ ᱦᱚᱲ ᱡᱩᱫᱤ ᱫᱷᱚᱨᱚᱢ ᱨᱮ ᱛᱟᱦᱮᱱᱟᱭ, ᱮᱱᱠᱷᱟᱱ ᱫᱷᱚᱨᱚᱢ ᱵᱟᱧᱪᱟᱣ ᱛᱟᱦᱮᱱᱟ᱾ ᱡᱩᱫᱤ ᱮᱴᱟᱜ ᱥᱚᱢᱟᱡᱽ ᱨᱤᱱᱤᱡ ᱫᱷᱚᱨᱚᱢ ᱮᱴᱟᱜ ᱫᱷᱚᱨᱚᱢ ᱨᱮ ᱵᱚᱞᱚᱭᱮᱱᱟᱭ, ᱮᱱᱠᱷᱟᱱ ᱩᱱᱤ ᱫᱚ ᱟᱡᱟᱜ ᱫᱷᱚᱨᱚᱢ ᱦᱚᱸᱭ ᱪᱟᱵᱟᱭᱮᱜᱼᱟ, ᱚᱱᱟ ᱥᱟᱶᱛᱮ ᱮᱴᱟᱜ ᱦᱚᱲᱟᱜ ᱫᱷᱚᱨᱚᱢ ᱦᱚᱸᱭ ᱪᱟᱵᱟ ᱠᱟᱜ ᱠᱟᱱᱟ᱾ ᱮᱱᱠᱷᱟᱱ ᱱᱚᱣᱟ ᱛᱮᱵᱚᱱ ᱧᱮᱞᱟ ᱠᱤ ᱥᱟᱱᱛᱟᱲ ᱯᱟᱨᱜᱟᱱᱟ ᱱᱤᱛᱚᱜ ᱫᱚᱠᱚ ᱟᱫ ᱪᱟᱵᱟ ᱟᱠᱟᱱᱟ ᱯᱩᱨᱟᱹᱯᱩᱨᱤ᱾ ᱡᱟᱦᱟᱸᱭ ᱠᱚᱠᱚ ᱤᱥᱟᱹᱭ ᱟᱠᱟᱱᱟ ᱥᱮ, ᱱᱩᱠᱩ ᱫᱚᱠᱚ ᱟᱫ ᱪᱟᱵᱟ ᱟᱠᱟᱱᱟ᱾ ᱱᱩᱠᱩ ᱥᱟᱢᱴᱟᱣ ᱠᱚ ᱞᱟᱹᱜᱤᱫ ᱜᱮ ᱥᱟᱢᱟᱡᱤᱠ ᱟᱨ ᱥᱚᱝᱵᱤᱫᱷᱟᱱᱤᱠ ᱱᱩᱠᱩ ᱵᱟᱲᱟᱭ ᱦᱚᱪᱚ ᱠᱚᱣᱟ, ᱛᱟᱠᱤ ᱱᱩᱠᱩ ᱠᱚ ᱴᱷᱤᱠᱟᱹᱭ ᱢᱟ᱾ ᱟᱨ ᱥᱚᱫᱷᱤᱱ ᱵᱷᱟᱨᱚᱛ ᱨᱮ ᱡᱟᱦᱟᱸ ᱜᱮ ᱟᱠᱚᱣᱟᱜ ᱫᱩᱠ ᱛᱟᱠᱞᱤᱯ ᱦᱩᱭᱩᱜ ᱠᱟᱱᱟ, ᱚᱱᱟ ᱢᱟ ᱟᱢᱟᱜ ᱡᱮᱛᱮ ᱞᱮᱠᱟᱱᱟᱜ ᱥᱚᱝᱥᱟᱫᱷᱚᱱᱮ ᱮᱢ ᱟᱠᱟᱫ ᱢᱮᱭᱟ ᱥᱚᱨᱠᱟᱨ᱾ ᱟᱢ ᱨᱩᱣᱟᱹ ᱦᱟᱹᱥᱩ ᱥᱟᱱᱟ, ᱰᱚᱠᱴᱚᱨ ᱯᱷᱨᱤ ᱜᱮᱭᱟᱭ, ᱦᱚᱥᱯᱤᱴᱟᱞ ᱢᱮᱱᱟᱜᱼᱟ, ᱟᱢᱟᱜ ᱴᱨᱤᱴᱢᱮᱱᱴ ᱯᱷᱨᱤ ᱜᱮᱭᱟ, ᱡᱮᱛᱮ ᱞᱮᱠᱟᱱᱟᱜ ᱢᱮᱱᱟᱜᱼᱟ᱾ ᱟᱢ ᱡᱚᱢᱮ ᱮᱢᱟᱢ ᱠᱟᱱᱟ, ᱡᱮᱛᱮᱱᱟᱜ᱾ ᱟᱢ ᱛᱮᱦᱮᱧᱟᱜ ᱫᱤᱱ ᱨᱮᱦᱚᱸ ᱟᱢ ᱡᱩᱫᱤᱢ ᱠᱚᱱᱵᱷᱟᱨᱴᱚᱜ ᱠᱟᱱᱟ ᱵᱮᱣᱟᱡᱟ ᱛᱮ, ᱴᱷᱤᱠ ᱟᱪᱷᱮ, ᱠᱩᱪ ᱣᱟᱡᱟ ᱛᱮ ᱥᱮᱫᱟᱭ ᱠᱚ ᱦᱩᱭ ᱞᱮᱱᱟ, ᱟᱞᱟᱜᱽ ᱠᱟᱛᱷᱟ ᱠᱟᱱᱟ᱾ ᱱᱤᱛᱚᱜ ᱫᱚ ᱴᱷᱤᱠᱟᱹᱭ ᱢᱮ, ᱟᱹᱫᱤᱢ ᱥᱟᱱᱛᱟᱲ ᱠᱟᱱᱟ, ᱢᱮᱱᱠᱷᱟᱱ ᱫᱚ ᱟᱢ ᱫᱚ ᱫᱮᱞᱟ ᱨᱩᱣᱟᱹᱲ ᱢᱮ, ᱥᱟᱱᱛᱟᱲᱟᱜ ᱠᱟᱞᱪᱟᱨ ᱨᱮ ᱦᱤᱡᱩᱜ ᱢᱮ, ᱥᱟᱱᱛᱟᱲᱟᱜ ᱡᱟᱦᱟᱸ ᱥᱚᱝᱵᱤᱫᱷᱟᱱ ᱨᱮ ᱡᱟᱦᱟᱸ ᱵᱷᱟᱥᱟ ᱥᱚᱝᱥᱠᱨᱤᱛᱤ ᱨᱮᱱᱟᱜ ᱚᱫᱷᱤᱠᱟᱨ ᱮ ᱮᱢ ᱟᱠᱟᱫ ᱢᱮ, ᱱᱚᱣᱟ ᱨᱮ ᱦᱤᱡᱩᱜ ᱢᱮ᱾ ᱟᱨ ᱟᱢᱟᱜ ᱥᱟᱹᱜᱩᱱ ᱫᱟᱨᱟᱢ ᱢᱮᱱᱟᱜᱼᱟ, ᱥᱟᱱᱛᱟᱲ ᱥᱚᱢᱟᱡᱽ ᱢᱟ ᱵᱟᱭ ᱢᱮᱱᱮᱫ ᱠᱤ ᱤᱧ ᱵᱟᱹᱧ ᱥᱟᱹᱜᱩᱱ ᱫᱟᱨᱟᱢ ᱢᱮᱭᱟ᱾ ᱥᱟᱹᱜᱩᱱ ᱫᱟᱨᱟᱢ ᱢᱮᱱᱟᱜᱼᱟ᱾ ᱟᱨ ᱫᱮᱞᱟ, ᱟᱵᱚ ᱫᱚ ᱫᱷᱤᱨᱤ ᱫᱟᱨᱮ, ᱟᱵᱚ ᱫᱚ ᱟᱵᱚᱨᱮᱱ ᱦᱟᱯᱲᱟᱢ ᱠᱚᱨᱮᱱ ᱵᱚᱸᱜᱟ ᱵᱩᱨᱩ ᱦᱚᱲ ᱠᱟᱱᱟ ᱵᱚᱱ, ᱱᱩᱠᱩ ᱜᱮᱵᱚᱱ ᱵᱚᱸᱜᱟ ᱟᱠᱚᱣᱟ᱾ ᱟᱵᱚ ᱫᱚ ᱢᱟᱭᱟᱝ ᱛᱮ ᱫᱷᱟᱹᱨᱛᱤ ᱯᱩᱨᱤ ᱵᱚᱱ ᱛᱚᱞ ᱟᱠᱟᱫᱼᱟ, ᱢᱟᱭᱟᱝ ᱡᱚᱨᱚ ᱠᱟᱛᱮᱫ ᱵᱚᱱ ᱟᱵᱚᱨᱮᱱ ᱯᱟᱹᱦᱩᱲ ᱯᱟᱹᱛᱤ ᱠᱚᱵᱚᱱ ᱵᱚᱸᱜᱟᱭᱮᱫ ᱠᱚᱣᱟ᱾ ᱫᱮᱞᱟ ᱦᱤᱡᱩᱜ ᱯᱮ, ᱥᱟᱹᱜᱩᱱ ᱫᱟᱨᱟᱢ ᱢᱮᱱᱟᱜᱼᱟ᱾ ᱱᱤᱦᱟᱹᱛ ᱜᱮ ᱱᱚᱣᱟ ᱠᱚ ᱱᱟᱦᱟᱜ ᱟᱹᱰᱤ ᱞᱚᱜᱚᱱ ᱠᱟᱹᱢᱤ ᱪᱟᱞᱟᱜᱼᱟ ᱥᱟᱱᱛᱟᱲ ᱯᱟᱨᱜᱟᱱᱟ ᱨᱮ᱾ ᱮᱠᱵᱟᱨ ᱫᱚᱨᱟ ᱢᱟ ᱦᱩᱭᱮᱱᱟ ᱛᱟᱹᱞᱤᱧ ᱱᱤᱭᱟᱹ ᱥᱮᱨᱢᱟ ᱨᱮᱱᱟᱜ, ᱟᱨ ᱡᱩᱱ ᱡᱩᱞᱟᱭ ᱯᱚᱨᱮ ᱠᱷᱟᱱ ᱜᱮ ᱥᱟᱱᱛᱟᱲ ᱯᱟᱨᱜᱟᱱᱟ ᱨᱮᱱᱟᱜ ᱟᱹᱰᱤ ᱜᱟᱱ ᱡᱟᱭᱜᱟ ᱨᱮ ᱫᱚᱨᱟ ᱢᱮᱱᱟᱜᱼᱟ᱾ ᱟᱨ ᱡᱟᱦᱟᱸᱭ ᱜᱮᱠᱚ ᱤᱥᱟᱹᱭ ᱟᱠᱟᱱᱟ ᱟᱨ ᱥᱟᱢᱟᱡᱤᱠ ᱯᱚᱫ ᱠᱚ ᱦᱟᱛᱟᱣ ᱟᱠᱟᱫᱼᱟ, ᱱᱩᱠᱩ ᱚᱱᱟ ᱥᱟᱢᱟᱡᱤᱠ ᱯᱚᱫ ᱠᱷᱚᱱ ᱦᱚᱸᱵᱚᱱ ᱥᱟᱦᱟ ᱠᱚᱣᱟ᱾ ᱪᱮᱫᱟᱜ ᱠᱤ SPT act ᱨᱮ ᱢᱮᱱ ᱟᱠᱟᱫ ᱯᱨᱚᱫᱷᱟᱱ ᱭᱟ ᱢᱟᱹᱡᱷᱤ ᱵᱟᱵᱟ᱾ ᱟᱢ ᱡᱩᱫᱤ ᱢᱟᱹᱡᱷᱤᱢ ᱵᱟᱝ ᱠᱟᱱᱟ, ᱢᱟᱹᱡᱷᱤ that's ᱢᱤᱱ ᱥᱟᱱᱛᱟᱞ, ᱡᱟᱦᱟᱸᱭ ᱫᱚ ᱡᱟᱦᱮᱨ ᱵᱚᱸᱜᱟ ᱦᱚᱲ ᱠᱟᱱᱟᱭ, ᱡᱟᱦᱮᱨ ᱵᱚᱸᱜᱟ ᱦᱚᱲᱮᱢ ᱵᱟᱝ ᱠᱟᱱᱟ, ᱮᱱᱠᱷᱟᱱ ᱫᱚ ᱢᱟᱹᱡᱷᱤ ᱯᱚᱫ ᱠᱷᱚᱱ ᱥᱟᱦᱟᱜ ᱢᱮ᱾ ᱟᱹᱰᱤ ᱰᱷᱮᱨ ᱦᱚᱲ ᱤᱥᱟᱹᱭ ᱫᱷᱚᱨᱚᱢ ᱦᱟᱛᱟᱣ ᱠᱟᱛᱮ ᱱᱤᱛᱚᱜ ᱠᱚ ᱢᱟᱹᱡᱷᱤ ᱟᱠᱟᱱ ᱜᱮᱭᱟ, ᱱᱤᱛᱚᱜ ᱠᱚ ᱯᱟᱨᱜᱟᱱᱟ ᱟᱠᱟᱱ ᱜᱮᱭᱟ᱾ ᱱᱚᱣᱟ ᱠᱚᱫᱚ ᱟᱹᱰᱤ ᱥᱚᱸᱜᱮ ᱥᱟᱯᱷᱟᱜ ᱫᱚᱨᱠᱟᱨ᱾ ᱚᱡᱽᱨᱟ ᱦᱚᱲ ᱫᱚ ᱚᱱᱟ ᱚᱡᱽᱨᱟ ᱜᱚᱜ ᱠᱟᱛᱮ ᱫᱚ ᱥᱚᱢᱟᱡᱽ ᱨᱮ ᱟᱞᱚᱭ ᱛᱟᱦᱮᱱ ᱢᱟ᱾ ᱩᱱᱤ ᱫᱚ, ᱟᱢ ᱫᱚᱢ ᱚᱡᱽᱨᱟ ᱦᱚᱲ ᱠᱟᱱᱟ, ᱟᱢ ᱫᱚ ᱥᱟᱦᱟᱜ ᱢᱮ, ᱟᱢ ᱫᱚ ᱥᱚᱢᱟᱡᱽ ᱦᱚᱸ ᱵᱟᱹᱜᱤᱭᱟᱜ ᱢᱮ, ᱟᱢ ᱯᱟᱹᱨᱤᱥ ᱦᱚᱸ ᱵᱟᱹᱜᱤᱭᱟᱜ ᱢᱮ᱾ ᱛᱮᱦᱮᱧ ᱣᱟᱨᱞᱰ ᱨᱮ ᱥᱟᱱᱛᱟᱲ ᱥᱚᱢᱟᱡᱽ ᱨᱮᱱᱟᱜ ᱡᱟᱦᱟᱸ 12ᱴᱤ ᱯᱟᱹᱨᱤᱥ ᱢᱮᱱᱟᱜᱼᱟ, ᱡᱮᱛᱮ ᱦᱤᱭᱩᱢᱮᱱ ᱵᱤᱝ ᱴᱷᱮᱱ ᱛᱟᱦᱮᱸᱜᱼᱟ ᱱᱚᱣᱟ ᱯᱟᱹᱨᱤᱥ᱾ ᱡᱟᱦᱟᱸᱭ ᱡᱟᱦᱟᱸᱭ ᱠᱚ ᱱᱚᱣᱟ ᱵᱟᱠᱚ ᱠᱩᱥᱤᱭᱟᱫᱟ, ᱱᱚᱣᱟ ᱠᱟᱞᱪᱟᱨ, ᱥᱟᱱᱛᱟᱲ ᱥᱚᱢᱟᱡᱽ ᱨᱮᱱᱟᱜ ᱠᱟᱞᱪᱟᱨ ᱵᱟᱠᱚ ᱠᱩᱥᱤᱭᱟᱫᱟ, ᱛᱮᱦᱮᱧ ᱩᱱᱠᱩ ᱠᱚ ᱚᱰᱚᱠ ᱮᱱᱟ᱾ ᱚᱱᱟ ᱠᱷᱟᱹᱛᱤᱨ ᱜᱮ ᱟᱹᱰᱤ ᱜᱟᱱ ᱟᱞᱟᱜᱽ ᱟᱞᱟᱜᱽ ᱴᱟᱭᱴᱮᱞ ᱡᱚᱱᱢᱚᱭᱮᱱᱟ᱾ ᱛᱮᱦᱮᱧ ᱚᱱᱟ ᱠᱷᱟᱹᱛᱤᱨ ᱜᱮ ᱟᱹᱰᱤ ᱜᱟᱱ ᱟᱭᱢᱟ ᱴᱟᱭᱴᱮᱞ ᱡᱚᱱᱢᱚ ᱟᱠᱟᱱᱟ᱾ ᱟᱯᱮ ᱦᱚᱸ ᱱᱟᱭᱟ ᱴᱟᱭᱴᱮᱞ ᱚᱰᱚᱠ ᱯᱮ, ᱮᱴᱟᱜᱟᱜ ᱜᱮ, ᱢᱟᱱᱮ ᱱᱚᱣᱟ ᱢᱩᱨᱢᱩ ᱦᱟᱸᱥᱫᱟᱜ ᱠᱚᱫᱚ ᱵᱟᱹᱜᱤᱭᱟᱜ ᱯᱮ᱾ ᱡᱩᱫᱤ ᱤᱥᱟᱹᱭ ᱫᱷᱚᱨᱚᱢ ᱯᱮ ᱦᱟᱛᱟᱣ ᱠᱮᱭᱟ, ᱮᱱᱠᱷᱟᱱ ᱫᱚ ᱱᱚᱣᱟ ᱢᱩᱨᱢᱩ ᱠᱚ, ᱦᱟᱸᱥᱫᱟᱜ ᱠᱚ, ᱢᱟᱨᱰᱤ ᱠᱚ, ᱠᱤᱥᱠᱩ ᱠᱚ, ᱵᱮᱥᱨᱟ ᱠᱚ, ᱥᱚᱨᱮᱱ ᱠᱚ, ᱱᱚᱣᱟ ᱠᱚᱫᱚ ᱵᱟᱹᱜᱤᱭᱟᱜ ᱯᱮ᱾ ᱟᱨ ᱟᱯᱮ ᱫᱚ ᱮᱴᱟᱜᱟᱜ, ᱚᱱᱟ ᱟᱨᱚ ᱡᱟᱦᱟᱸ ᱤᱝᱞᱮᱱᱰ ᱴᱟᱭᱤᱯ ᱤᱥᱩ ᱢᱟᱹᱥᱤᱭᱟᱜ ᱡᱟᱦᱟᱸ ᱫᱷᱚᱨᱚᱢ ᱴᱟᱭᱴᱮᱞ ᱠᱟᱱᱟ, ᱚᱱᱟ ᱫᱷᱚᱨᱚᱢ ᱛᱟᱵᱚᱱ ᱞᱟᱜᱟᱣ ᱯᱮ᱾ ᱱᱚᱣᱟ ᱟᱹᱞᱤᱧᱟᱜ ᱫᱚ ᱵᱤᱪᱟᱹᱨ ᱞᱤᱧ ᱮᱢᱟ ᱠᱚᱣᱟ᱾ ᱟᱹᱞᱤᱧ ᱯᱟᱦᱴᱟ ᱥᱮᱫ ᱠᱷᱚᱱ ᱥᱩᱡᱷᱟᱣ ᱡᱩᱫᱤ ᱠᱚ ᱧᱟᱢᱟ, ᱮᱱᱠᱷᱟᱱ ᱤᱥᱩ ᱫᱚ ᱡᱩᱫᱤ ᱟᱯᱮ ᱢᱟᱱᱟᱣ ᱥᱟᱱᱟᱭᱮᱫ ᱯᱮᱭᱟ, ᱤᱥᱩ ᱫᱚ ᱟᱹᱰᱤ ᱵᱮᱥᱟ, ᱟᱹᱞᱤᱧ ᱫᱤᱞ ᱛᱮᱞᱤᱧ ᱢᱟᱱᱟᱣᱮᱭᱟ᱾ ᱞᱮᱠᱤᱱ ᱟᱯᱮ ᱩᱱᱤᱭᱟᱜ ᱵᱤᱪᱟᱹᱨ ᱫᱷᱟᱨᱟ ᱯᱮ ᱠᱷᱟᱨᱟᱯ ᱠᱟᱜ ᱠᱟᱱᱟ᱾ ᱟᱯᱮ ᱩᱱᱤᱭᱟᱜ ᱵᱤᱪᱟᱹᱨ ᱫᱷᱟᱨᱟ ᱯᱮ ᱠᱷᱟᱨᱟᱯ ᱜᱤᱰᱤ ᱠᱟᱜ ᱠᱟᱱᱟ, ᱵᱚᱰᱮ ᱜᱤᱰᱤ ᱠᱟᱜ ᱠᱟᱱᱟ ᱯᱮ᱾ ᱩᱱᱟᱹᱜ ᱯᱷᱟᱹᱨᱭᱟᱹ ᱵᱤᱪᱟᱹᱨ ᱫᱷᱟᱨᱟ ᱛᱟᱭ ᱛᱟᱦᱮᱸᱫ, ᱪᱟᱦᱮ ᱤᱥᱩᱣᱟᱜ ᱦᱩᱭᱩᱜ, ᱵᱳᱫᱷᱟᱜ ᱦᱩᱭᱩᱜ, ᱟᱨ ᱵᱟᱝ ᱢᱟᱦᱟᱵᱤᱨ ᱡᱮᱱᱟᱜ ᱦᱩᱭᱩᱜ, ᱥᱟᱱᱟᱢ ᱡᱟᱦᱟᱸ ᱛᱤᱱᱟᱹᱜ ᱜᱮ ᱫᱷᱚᱨᱚᱢ ᱟᱹᱭᱩᱨᱤᱭᱟᱹ ᱫᱚ ᱵᱟᱠᱚ ᱛᱟᱦᱮᱸᱫ, ᱩᱱᱠᱩ ᱫᱚ ᱢᱤᱫᱴᱤᱡ ᱱᱟᱣᱟ ᱵᱤᱪᱟᱹᱨ, ᱵᱮᱥ ᱵᱤᱪᱟᱹᱨ, ᱡᱟᱦᱟᱸᱛᱮ ᱢᱟᱹᱱᱢᱤ ᱠᱚ ᱱᱟᱯᱟᱭ ᱠᱚ ᱛᱟᱦᱮᱱ ᱢᱟ, ᱱᱚᱝᱠᱟᱱ ᱵᱤᱪᱟᱹᱨ ᱛᱟᱦᱮᱸᱫᱼᱟ᱾ ᱟᱫᱚ ᱱᱚᱣᱟ ᱵᱤᱪᱟᱹᱨ ᱠᱚ ᱱᱩᱠᱩ ᱠᱚ ᱫᱷᱩᱢᱤᱞᱮᱜᱼᱟ, ᱢᱤᱫᱴᱤᱡ ᱢᱟᱦᱟᱯᱩᱨᱩᱥᱟᱜ ᱵᱤᱪᱟᱹᱨ ᱠᱚᱠᱚ ᱫᱷᱩᱢᱤᱞᱮᱜᱼᱟ᱾ ᱡᱟᱦᱟᱸ ᱛᱤᱱᱟᱹᱜ ᱠᱚ ᱟᱵᱚ ᱥᱟᱱᱛᱟᱲ ᱥᱚᱢᱟᱡᱽ ᱨᱮᱱ ᱤᱥᱟᱹᱭ ᱫᱷᱚᱨᱚᱢ ᱨᱮᱠᱚ ᱪᱟᱞᱟᱣ ᱟᱠᱟᱱᱟ, ᱩᱱᱠᱩ ᱠᱚᱣᱟᱜ ᱫᱚᱦᱲᱟ ᱛᱮ ᱟᱨᱚ ᱥᱟᱹᱜᱩᱱ ᱫᱟᱨᱟᱢ ᱢᱮᱱᱟᱜᱼᱟ᱾ ᱱᱤᱦᱟᱹᱛ ᱜᱮ ᱦᱮᱡ ᱨᱩᱣᱟᱹᱲᱚᱜ ᱯᱮ᱾ ᱥᱮᱫᱟᱭ ᱡᱟᱦᱟᱸ ᱞᱮᱠᱟ ᱜᱮ ᱡᱚᱵᱚᱨ ᱛᱮ ᱵᱟᱝ ᱠᱚᱪᱞᱚᱛ ᱠᱟᱛᱮ ᱠᱚ ᱤᱫᱤ ᱞᱟᱜ ᱵᱚᱱᱟ, ᱟᱞᱟᱜᱽ ᱠᱟᱛᱷᱟ ᱠᱟᱱᱟ᱾ ᱱᱤᱛᱚᱜ ᱟᱵᱚ ᱥᱟᱶᱛᱟ ᱥᱚᱢᱟᱡᱽ ᱟᱹᱰᱤ ᱞᱮ-ᱞᱮᱸᱜᱮᱫ ᱜᱮᱭᱟ, ᱟᱹᱰᱤ ᱡᱮᱜᱮᱛ ᱡᱟᱠᱟᱛ ᱨᱮ ᱥᱚᱝᱵᱤᱫᱷᱟᱱ ᱨᱮᱱᱟᱝ ᱫᱟᱲᱮ ᱢᱮᱱᱟᱜᱼᱟ᱾ ᱱᱚᱣᱟ ᱥᱚᱝᱵᱤᱫᱷᱟᱱ ᱨᱮᱱᱟᱝ ᱫᱟᱲᱮ ᱛᱮ ᱟᱵᱚᱣᱟᱜ ᱥᱟᱱᱟᱢ ᱞᱮᱠᱟᱱᱟᱜ ᱵᱷᱟᱥᱟ, ᱥᱚᱝᱥᱠᱨᱤᱛᱤ, ᱫᱷᱚᱨᱚᱢ, ᱞᱟᱠᱪᱟᱨ, ᱠᱟᱞᱪᱟᱨ ᱡᱮᱛᱮᱱᱟᱜ ᱵᱟᱧᱪᱟᱜᱼᱟ᱾ ᱟᱨ ᱱᱤᱦᱟᱹᱛᱤ ᱜᱮ ᱡᱟᱦᱟᱸᱭ ᱦᱚᱲ ᱠᱚ ᱱᱤᱛᱚᱜ ᱦᱚᱸ ᱟᱨᱚ ᱱᱚᱣᱟ ᱠᱚ ᱵᱤᱪᱟᱹᱨ ᱠᱚ ᱯᱷᱟᱭᱞᱟᱣᱮᱫᱼᱟ, ᱥᱟᱱᱛᱟᱲ ᱦᱩᱭ ᱠᱟᱛᱮ ᱮᱴᱟᱜ ᱦᱚᱲᱟᱜ ᱟᱨᱟᱬᱮᱢ ᱜᱚᱜ ᱡᱚᱝ ᱟᱠᱟᱱᱟ, ᱟᱢᱟᱜ ᱟᱨᱟᱬ ᱢᱮᱱᱟᱜ ᱛᱩᱞᱩᱡ ᱮᱴᱟᱜ ᱦᱚᱲᱟᱜ ᱫᱚ ᱟᱞᱚᱢ ᱜᱚᱜᱟ᱾ ᱟᱢᱟᱜ ᱟᱨᱟᱬ ᱛᱟᱦᱮᱱ ᱛᱩᱞᱩᱡ ᱫᱚ ᱟᱢᱟᱜ ᱟᱨᱟᱬ ᱜᱮ ᱜᱚᱜ ᱢᱮ, ᱟᱨ ᱟᱢᱟᱜ ᱟᱨᱟᱬ ᱜᱮ ᱟᱢ ᱫᱚ ᱱᱟᱞᱦᱟ ᱛᱩᱢᱟᱹᱞ ᱥᱟᱱᱟᱢ ᱞᱮᱠᱟᱱᱟᱜ ᱠᱟᱹᱢᱤ ᱢᱮ᱾ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱫᱚ ᱟᱹᱰᱤ ᱟᱹᱰᱤ ᱥᱟᱨᱦᱟᱣ᱾ ᱱᱚᱣᱟ ᱵᱷᱤᱰᱤᱭᱳ ᱧᱮᱞ ᱞᱟᱹᱜᱤᱫ, ᱥᱮᱭᱟᱨ ᱞᱟᱹᱜᱤᱫ ᱟᱹᱰᱤ ᱟᱹᱰᱤ ᱥᱟᱨᱦᱟᱣ᱾ ᱚᱱᱛᱚᱨ ᱢᱚᱱ ᱛᱮ ᱥᱟᱱᱟᱢ ᱠᱚ ᱚᱱᱛᱚᱨ ᱢᱚᱱ ᱛᱮ᱾ ᱟᱭᱢᱟ ᱟᱭᱢᱟ ᱥᱟᱨᱦᱟᱣ ᱜᱚᱝᱠᱮ, ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ, ᱚᱱᱟ ᱥᱟᱶᱛᱮ ᱱᱩᱱᱟᱹᱜ ᱱᱟᱯᱟᱭ ᱵᱤᱪᱟᱹᱨ ᱫᱷᱟᱨᱟ ᱠᱚ ᱫᱚᱦᱚ ᱞᱟᱹᱜᱤᱫ ᱛᱮ, ᱚᱱᱟ ᱥᱟᱶᱛᱮ ᱡᱟᱦᱟᱸ ᱛᱮᱦᱮᱧ ᱥᱟᱛᱟᱢ ᱵᱚᱱ ᱥᱟᱵ ᱞᱮᱫ ᱛᱟᱦᱮᱸᱱᱟ, ᱡᱟᱦᱟᱸ ᱫᱚ ᱦᱩᱭᱩᱜ ᱠᱟᱱ ᱛᱟᱦᱮᱸᱫ, ᱡᱟᱦᱟᱸ ᱫᱚ ᱥᱩᱠᱩᱢᱟᱨ ᱜᱚᱝᱠᱮ ᱛᱟᱹᱠᱤᱱ ᱠᱚ ᱵᱤᱨᱳᱫ ᱮᱫ ᱠᱤᱱ ᱛᱟᱦᱮᱸᱱᱟ, ᱚᱱᱟ ᱦᱚᱸ ᱥᱟᱱᱟᱢᱟᱜ ᱠᱤᱱ ᱢᱮᱱ ᱠᱮᱫᱟ᱾ ᱟᱨ ᱚᱱᱟ ᱦᱚᱸ ᱡᱟᱦᱟᱸ ᱫᱚ ᱱᱤᱛ ᱟᱱᱟᱴ ᱫᱚᱢᱮ ᱡᱟᱹᱥᱛᱤ ᱜᱮ ᱪᱟᱞᱟᱜ ᱠᱟᱱ ᱛᱟᱦᱮᱸᱱᱟ, ᱚᱱᱟ ᱟᱱᱟᱴ ᱦᱚᱸ ᱥᱚᱞᱦᱮᱭᱮᱱᱟ ᱟᱨ ᱚᱱᱟ ᱨᱮᱭᱟᱜ ᱵᱷᱤᱰᱤᱭᱳ ᱦᱚᱸᱠᱚ ᱩᱰᱩᱝ ᱠᱮᱫᱟ, ᱡᱟᱦᱟᱸ ᱫᱚᱵᱚᱱ ᱧᱮᱞ ᱫᱟᱲᱮᱭᱟᱜ ᱠᱟᱱᱟ᱾ ᱛᱚ ᱢᱟ ᱮᱱᱠᱷᱟᱱ ᱡᱚᱦᱟᱨ ᱥᱟᱱᱟᱢ ᱠᱚᱜᱮ, ᱥᱟᱹᱜᱩᱱ ᱡᱚᱦᱟᱨ᱾ ᱡᱚᱦᱟᱨ ᱜᱮ ᱥᱟᱱᱟᱢ ᱠᱚ᱾